ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱨᱮᱫᱚ ᱦᱚᱞᱟ ᱧᱤᱫᱟᱹ ᱨᱮᱱᱟᱜ ᱜᱷᱚᱴᱚᱱᱟᱧ ᱞᱟᱹᱭᱟᱯᱮ ᱛᱟᱵᱚᱱᱟ᱾ ᱦᱚᱞᱟ ᱧᱤᱫᱟᱹ ᱟᱞᱮ ᱥᱮᱫ ᱦᱟᱹᱛᱤ ᱠᱚ ᱦᱮᱡ ᱞᱮᱱᱟ, ᱢᱮᱱᱫᱚ ᱟᱞᱮ ᱚᱲᱟᱜ ᱥᱩᱨ ᱠᱚ ᱦᱮᱡ ᱞᱮᱱᱟ᱾ ᱛᱚ ᱤᱱᱟᱹ ᱚᱠᱛᱚ ᱨᱮ ᱟᱞᱮ ᱫᱚ ᱫᱟᱠᱟ ᱞᱮ ᱡᱚᱢᱮᱫ ᱛᱟᱦᱮᱸᱜᱼᱟ᱾ ᱡᱚᱠᱷᱚᱱ ᱴᱟᱴᱠᱟ ᱜᱮᱠᱚ ᱦᱮᱡ ᱮᱱᱟ, ᱯᱩᱨᱟᱹ ᱫᱟᱠᱟ ᱠᱚ ᱫᱟᱹᱲ ᱵᱟᱹᱜᱤ ᱠᱟᱛᱮᱫ ᱡᱚᱛᱚ ᱦᱟᱹᱛᱤ ᱥᱮᱱ ᱞᱮ ᱪᱟᱞᱟᱣᱮᱱᱟ ᱧᱮᱞ ᱵᱟᱠᱷᱨᱟ᱾ ᱡᱚᱠᱷᱚᱱ ᱚᱸᱰᱮ ᱥᱩᱨ ᱥᱮᱴᱮᱨ ᱠᱟᱛᱮᱫ ᱞᱮ ᱧᱮᱞ ᱠᱮᱫ ᱠᱚᱣᱟ, ᱛᱚ ᱡᱟᱹᱥᱛᱤ ᱫᱚ ᱵᱟᱠᱚ ᱛᱟᱦᱮᱸ ᱠᱟᱱᱟ, ᱵᱟᱨᱭᱟ ᱠᱤᱱ ᱛᱟᱦᱮᱸ ᱠᱟᱱᱟ, ᱢᱮᱱᱠᱷᱟᱱ ᱟᱹᱰᱤ ᱰᱮᱧᱡᱚᱨ ᱵᱟᱞᱟ ᱠᱤᱱ ᱛᱟᱦᱮᱸ ᱠᱟᱱᱟ᱾ ᱢᱤᱫᱴᱟᱝ ᱫᱚ ᱥᱮᱬᱟ ᱦᱟᱹᱛᱤ ᱠᱟᱱᱟᱭ ᱟᱨ ᱢᱤᱫᱴᱟᱝ ᱫᱚ ᱟᱡᱤᱡ ᱦᱚᱯᱚᱱ ᱛᱟᱭ ᱪᱮᱫ ᱪᱚᱝ ᱦᱩᱰᱤᱧᱤᱡ᱾ ᱛᱚ ᱩᱱᱠᱤᱱᱟᱜ ᱨᱮᱠᱚᱨᱰ ᱫᱚ ᱦᱩᱭᱩᱜ ᱠᱟᱱᱟ, ᱩᱱᱤ ᱦᱩᱰᱤᱧ ᱦᱟᱹᱛᱤ ᱦᱟᱹᱱᱤ ᱱᱟᱹᱭ ᱚᱲᱟᱜ ᱮ ᱵᱚᱞᱚᱱ ᱠᱟᱱᱟᱭ, ᱤᱱᱟᱹ ᱛᱟᱭᱚᱢ ᱩᱱᱤ ᱥᱮᱬᱟ ᱦᱟᱹᱛᱤ ᱪᱟᱞᱟᱣ ᱠᱟᱛᱮᱫ ᱚᱱᱟ ᱚᱲᱟᱜ ᱫᱚᱭ ᱨᱟᱹᱯᱩᱫᱮᱜᱼᱟᱭ᱾ ᱛᱚ ᱚᱱᱠᱟ ᱟᱹᱠᱤᱱᱟᱜ ᱯᱨᱤ ᱯᱞᱟᱱ ᱠᱟᱛᱮᱫ ᱠᱤᱱ ᱪᱷᱩᱴᱟᱹᱣ ᱟᱠᱟᱱᱟ ᱟᱹᱠᱤᱱᱟᱜ ᱢᱤᱥᱚᱱ ᱥᱟᱠᱥᱮᱥ ᱵᱟᱠᱷᱨᱟ᱾ ᱛᱚ ᱦᱚᱞᱟ ᱫᱚ ᱟᱞᱮ ᱥᱮᱫ ᱠᱤᱱ ᱦᱮᱡ ᱞᱮᱱᱟ, ᱟᱞᱮ ᱚᱲᱟᱜ ᱥᱩᱨ ᱠᱤᱱ ᱦᱮᱡ ᱞᱮᱱᱟ᱾ ᱛᱚ ᱚᱱᱮ ᱠᱤᱱ ᱦᱮᱡ ᱞᱮᱱ ᱫᱚ, ᱤᱧ ᱢᱟ ᱤᱱᱟᱹ ᱚᱠᱛᱚ ᱢᱟ ᱵᱷᱤᱰᱤᱭᱳ ᱵᱟᱹᱧ ᱩᱴᱷᱟᱹᱣ ᱫᱟᱲᱮᱭᱟᱜ ᱠᱤᱱᱟ᱾ ᱟᱫᱚ ᱥᱤᱥᱤᱴᱤᱵᱷᱤ ᱯᱷᱩᱴᱮᱡᱽ ᱨᱮ ᱡᱷᱚᱛᱚ ᱡᱤᱱᱤᱥ ᱠᱚᱭᱮᱫ ᱟᱠᱟᱱᱟ᱾ ᱛᱚ ᱥᱤᱥᱤᱴᱤᱵᱷᱤ ᱯᱷᱩᱴᱮᱡᱽ ᱨᱮ ᱚᱠᱟ ᱞᱮᱠᱟ ᱦᱟᱹᱛᱤ ᱵᱟᱱᱟᱨ ᱠᱤᱱ ᱦᱮᱡ ᱞᱮᱱᱟ, ᱚᱱᱟ ᱥᱤᱱᱤᱧ ᱧᱮᱞ ᱦᱚᱪᱚ ᱯᱮ ᱛᱟᱵᱚᱱᱟ᱾ ᱚᱱᱟ ᱥᱟᱞᱟᱜ ᱛᱮ ᱟᱨ ᱟᱞᱮ ᱞᱮ ᱯᱷᱚᱞᱳ ᱞᱮᱫ ᱠᱤᱱᱟ, ᱠᱩᱫᱟᱹᱣ ᱞᱮᱫ ᱠᱤᱱᱟ ᱞᱮ, ᱟᱨ ᱛᱤᱱᱟᱹᱜ ᱞᱮ ᱵᱚᱛᱚᱨ ᱪᱟᱵᱟ ᱞᱮᱱᱟ, ᱚᱱᱟ ᱥᱤᱪᱩᱭᱮᱥᱚᱱ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱴᱷᱤᱠ ᱜᱮᱭᱟ, ᱛᱚᱵᱮ ᱫᱮᱞᱟ ᱠᱟᱹᱴᱤᱡ ᱚᱱᱟ ᱡᱷᱚᱞᱚᱠ ᱵᱚᱱ ᱧᱮᱞ ᱧᱚᱜᱟ᱾ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱧᱤᱫᱟᱹ ᱵᱮᱲᱟ ᱨᱮᱱᱟᱜ ᱥᱤᱱ ᱤᱧ ᱧᱮᱞ ᱦᱚᱪᱚᱭᱮᱫ ᱯᱮ ᱛᱟᱵᱚᱱᱟ᱾ ᱦᱟᱹᱛᱤ ᱠᱤᱱ ᱥᱮᱴᱮᱨ ᱟᱠᱟᱱᱟ, ᱟᱨ ᱱᱚᱰᱮ ᱤᱧ ᱦᱩᱰᱤᱧ ᱵᱟ ᱛᱟᱠᱚ, ᱚᱱᱟ ᱥᱟᱞᱟᱜ ᱛᱮ ᱟᱨ ᱢᱤᱫᱴᱟᱝ ᱵᱚᱠᱚᱧ ᱠᱚᱲᱟ ᱚᱸᱰᱮ ᱠᱚ ᱛᱤᱸᱜᱩ ᱟᱠᱟᱱ ᱛᱮᱠᱚ ᱴᱚᱨᱪ ᱮᱫ ᱠᱚᱣᱟ᱾ ᱤᱱᱟᱹ ᱚᱠᱛᱚ ᱫᱚ ᱤᱧ ᱫᱚ ᱢᱳᱵᱟᱭᱤᱞ ᱨᱮ ᱫᱩᱲᱩᱵ ᱠᱟᱛᱮᱫ ᱪᱮᱫ ᱠᱚᱛᱮ ᱨᱮᱧ ᱧᱮᱞᱮᱫ ᱛᱟᱦᱮᱸᱜᱼᱟ᱾ ᱟᱫᱚ ᱡᱚᱠᱷᱚᱱ ᱯᱩᱨᱟᱹ ᱩᱱᱠᱤᱱ ᱟᱞᱮ ᱥᱮᱫ ᱜᱮᱠᱤᱱ ᱦᱮᱡ ᱮᱱᱟ, ᱤᱱᱟᱹ ᱚᱠᱛᱚ ᱨᱮ ᱦᱩᱨᱤᱧ ᱟᱸᱡᱚᱢ ᱠᱮᱫ ᱠᱷᱟᱱ ᱤᱧ ᱦᱚᱸᱧ ᱚᱰᱚᱠᱮᱱᱟ᱾ ᱱᱚᱰᱮ ᱧᱮᱞ ᱛᱟᱵᱚᱱ ᱯᱮ, ᱱᱩᱜᱼᱩᱭ ᱛᱤᱱ ᱢᱟᱨᱟᱝ ᱦᱟᱹᱛᱤ, ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱱᱚᱣᱟ ᱫᱚ ᱦᱟᱸᱜ ᱤᱧ ᱜᱮ ᱦᱟᱸᱜ ᱤᱧ ᱴᱚᱨᱪ ᱠᱟᱫᱮᱭᱟ᱾ ᱯᱩᱨᱟᱹ ᱢᱚᱥᱛᱚ ᱢᱟᱨᱟᱝ ᱦᱟᱹᱛᱤ, ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱱᱤᱭᱟᱹ ᱛᱟᱭᱚᱢ ᱛᱟᱭᱚᱢ ᱛᱮ ᱟᱨ ᱢᱤᱫᱴᱟᱝ ᱦᱩᱰᱤᱧ ᱦᱟᱹᱛᱤ ᱦᱮᱱᱟᱭᱟ᱾ ᱱᱩᱜᱼᱩᱭ ᱛᱟᱨᱟ, ᱱᱩᱜᱼᱩᱭ ᱯᱮ ᱧᱮᱞ ᱫᱟᱲᱮᱭᱟᱭ ᱠᱟᱱᱟ, ᱱᱩᱭ ᱦᱩᱰᱤᱧ ᱦᱟᱹᱛᱤ᱾ ᱟᱨ ᱩᱱᱤ ᱢᱟᱨᱟᱝ ᱦᱟᱹᱛᱤ ᱫᱚ ᱯᱩᱨᱟᱹᱭ ᱠᱩᱫᱟᱹᱣ ᱠᱟᱱᱟᱭ, ᱩᱱᱤ ᱫᱚ ᱪᱩᱯᱤ ᱛᱩᱞ ᱟᱛᱮᱫ ᱮ ᱠᱩᱫᱟᱹᱣ ᱠᱟᱱᱟᱭ᱾ ᱟᱨ ᱱᱚᱣᱟ ᱥᱤᱪᱩᱭᱮᱥᱚᱱ ᱧᱮᱞ ᱠᱟᱛᱮᱫ ᱟᱞᱮ ᱚᱲᱟᱜ ᱨᱮᱱ ᱡᱷᱚᱛᱚ ᱢᱮᱢᱵᱚᱨ ᱞᱮ ᱚᱰᱚᱠ ᱪᱟᱵᱟᱭᱮᱱᱟ᱾ ᱤᱧ ᱫᱟᱫᱟ ᱛᱟᱠᱚ, ᱤᱧ ᱦᱤᱞᱤ ᱛᱟᱠᱚ, ᱡᱟᱦᱟᱸ ᱛᱤᱱᱟᱹᱜ ᱜᱮ ᱜᱤᱫᱽᱨᱟᱹ ᱠᱚᱠᱚ ᱛᱟᱦᱮᱸ ᱠᱟᱱ ᱛᱟᱞᱮᱭᱟ, ᱡᱷᱚᱛᱚ ᱞᱮ ᱚᱰᱚᱠ ᱪᱟᱵᱟᱭᱮᱱᱟ᱾ ᱵᱟᱭᱪᱟᱱᱥ ᱡᱩᱫᱤ ᱟᱞᱮ ᱥᱮᱫ ᱠᱚ ᱦᱤᱡᱩᱜ ᱠᱷᱟᱱ ᱫᱚ ᱟᱞᱮ ᱯᱩᱨᱟᱹ ᱪᱷᱟᱫᱽ ᱪᱮᱛᱟᱱ ᱦᱟᱸᱜ ᱞᱮ ᱫᱮᱡᱚᱜᱼᱟ᱾ ᱚᱱᱟ ᱠᱷᱟᱹᱛᱤᱨ ᱯᱩᱨᱟᱹ ᱚᱰᱚᱠ ᱪᱟᱵᱟ ᱠᱟᱛᱮᱫ ᱞᱮ ᱠᱚᱭᱚᱜ ᱠᱟᱜ ᱠᱚᱣᱟ ᱦᱟᱹᱛᱤ ᱜᱮ᱾ ᱟᱨ ᱦᱟᱹᱛᱤ ᱱᱤᱛᱚᱜ ᱫᱚ ᱚᱱᱟ ᱢᱟᱲᱟᱝ ᱥᱮᱫ ᱠᱤᱱ ᱪᱟᱞᱟᱣᱮᱱᱟ, ᱱᱚᱛᱮ ᱞᱮ ᱦᱩᱨᱤ ᱠᱮᱫ ᱠᱷᱟᱱ ᱢᱟᱲᱟᱝ ᱥᱮᱫ ᱥᱤᱫᱷᱟᱹ ᱵᱤᱨ ᱯᱟᱥᱴᱟ ᱠᱤᱱ ᱪᱟᱞᱟᱣᱮᱱᱟ᱾ ᱱᱤᱛᱚᱜ ᱦᱟᱸᱜ ᱟᱞᱮ ᱩᱱᱠᱤᱱ ᱯᱟᱹᱨᱤ ᱞᱮ ᱯᱷᱚᱞᱳ ᱤᱫᱤ ᱠᱤᱱᱟ, ᱚᱱᱟ ᱠᱟᱹᱴᱤᱡ ᱵᱚᱱ ᱧᱮᱞ ᱧᱚᱜᱟ᱾ ᱡᱟ, ᱡᱟ, ᱡᱟ᱾ ᱚᱠᱟ ᱥᱮᱱᱮ ᱪᱟᱞᱟᱣᱮᱱᱟ? ᱚᱠᱟ ᱥᱮᱱᱮ ᱪᱟᱞᱟᱣᱮᱱᱟ? ᱟᱫᱚ ᱤᱧ ᱢᱟ ᱟᱬᱜᱚ ᱠᱟᱱᱟ ᱠᱤᱱ ᱵᱚᱞᱮ ᱪᱮᱫ, ᱚᱠᱚᱭ ᱵᱟᱲᱟᱭ? ᱮ, ᱯᱩᱨᱟᱹᱭ ᱫᱟᱹᱲ ᱦᱮᱡ ᱮᱱ ᱫᱚᱭ ᱱᱚᱛᱮ᱾ ᱭᱟ, ᱤᱧ ᱟᱞᱮ ᱦᱚᱸ ᱥᱮᱱ᱾ ᱚᱸᱰᱮ ᱞᱟᱜᱟ ᱠᱤᱫᱤᱧ ᱫᱚ᱾ ᱪᱤᱱᱛᱟᱹ ᱜᱮᱢ ᱵᱩᱡᱷᱟᱹᱣᱟ᱾ ᱚᱠᱟ ᱴᱷᱮᱡ ᱜᱮ ᱵᱚᱞᱚ? ᱫᱟᱹᱲᱩᱣᱟᱹ ᱚᱲᱟᱜ ᱠᱚ ᱵᱚᱞᱚᱭᱮᱱᱟ ᱯᱟᱞᱮ᱾ ᱢᱩᱭ ᱮᱴᱮ ᱫᱮᱠᱷᱤᱛᱤᱱᱤ᱾ ᱠᱩᱫᱟᱹᱣ ᱠᱟᱱᱟᱭ, ᱠᱩᱫᱟᱹᱣ ᱠᱟᱱᱟᱭ᱾ ᱪᱚᱞᱚ ᱥᱮ, ᱪᱚᱞᱚ ᱥᱮ᱾ ᱚᱱᱛᱮ ᱠᱟᱹᱴᱤᱡ ᱪᱚᱞᱚ ᱥᱮ᱾ ᱦᱮᱸ? ᱦᱮᱸ? ᱢᱚᱨ ᱜᱟ, ᱢᱚᱨ᱾ ᱚᱠᱟ ᱥᱮᱱ ᱠᱷᱚᱱᱮ ᱦᱮᱡ ᱮᱱᱛᱮ? ᱭᱟ, ᱱᱚᱜᱼᱚ ᱱᱚᱰᱮ ᱞᱟᱜᱟ ᱠᱤᱫᱤᱧ ᱫᱚ᱾ ᱚ, ᱦᱟᱱᱛᱮᱢ ᱫᱟᱹᱲ ᱠᱮᱜᱼᱟ? ᱦᱮᱸ, ᱦᱟᱱᱛᱮᱧ ᱫᱟᱹᱲ ᱠᱮᱜᱼᱟ᱾ ᱮ ᱵᱟᱵᱟ᱾ ᱥᱩᱴ ᱧᱩᱨᱩᱜ ᱠᱟᱱᱟ, ᱪᱮᱫ ᱮᱢ ᱪᱤᱠᱟᱹᱭᱟ? ᱚᱠᱟᱨᱮ? ᱱᱮᱜᱼᱮ ᱱᱮᱛᱮ ᱨᱮ ᱦᱮᱱᱟᱭᱟ, ᱧᱮᱞᱮ ᱯᱮ ᱵᱮᱥ ᱴᱷᱤᱠ᱾ ᱦᱮᱰᱢᱟᱨ ᱦᱚᱭ᱾ ଏଇ ଗୋଟେ ମା, ଏଇ ପଟୁ ଗଲା। ପାରେଇ ଯାଇଛି ସେ, ନାଇଁ? ପାରେଇ ଯାଇଛି। ଏଇଠି ଗୋଟେ ପଶଲା ନା। ᱦᱮᱸ ᱰᱮᱨᱟ ᱠᱚᱨᱩଛେ ᱡᱮ᱾ ᱚᱠᱟ ᱥᱮᱫ ᱨᱮ? ଏଇଠି କେଠି ପଶିଛି ଜାଣ? ᱦᱩᱴ ᱦᱩᱴᱮᱜᱼᱟ ᱠᱚ ᱚᱱᱛᱮ ᱨᱮ᱾ ᱵᱷᱩᱸᱰᱟᱹ ᱫᱚᱠᱚ ᱚᱲᱟᱜ ᱮ ᱵᱚᱞᱚ ᱟᱠᱟᱱᱟ ᱪᱮᱫ ᱪᱚᱝ᱾ କେଆଡ଼େ ବେ ଗଲା? ᱦᱮᱸ? ᱚᱠᱟᱨᱮ? ᱦᱮᱸ? ଏଇଠି, ଏଇଠି ପଶିଛନ୍, ଏଇଠି ପଶିଛନ୍। ᱱᱚᱜᱼᱚᱭ ᱱᱚᱰᱮ ᱠᱚ ᱵᱚᱞᱚ ᱟᱠᱟᱱᱟ᱾ ᱱᱚᱝᱠᱟ ᱛᱮ ᱪᱟᱞᱟᱣ ᱟᱠᱟᱱᱟ᱾ କାନଟା ସେଇଠି ଢୁକିଛି, ମୁଁ ଦେଖିଛି ପୁରା। ଦୁଇଟା ଅଛନ୍। ଏଠି ପହଞ୍ଚିଗଲା ଯେ ସେଠି ତାଳ ଗଛ ପାର। ᱫᱟᱹᱲ ᱦᱮᱡ ᱞᱮᱱᱟ, ᱱᱚᱝᱠᱟ ᱛᱮ ᱦᱮᱡ ᱠᱚᱜᱼᱟ ᱦᱩᱱᱟᱹᱝ᱾ ᱧᱮᱞ ᱠᱮᱫᱮᱭᱟ? ᱛᱤᱱ ᱢᱟᱨᱟᱝ? ᱢᱚᱥᱛ ᱢᱟᱨᱟᱝ ᱰᱟᱴᱟ ᱠᱚ ᱛᱟᱭ ᱱᱮ ᱡᱷᱟᱹᱞ ᱡᱷᱟᱹᱞ᱾ ᱱᱚᱰᱮ ᱫᱚ ᱵᱟᱹᱱᱩᱜ ᱮᱭᱟ᱾ ᱦᱟᱱᱮ ᱦᱚᱯᱚᱱ ᱛᱟᱭ ᱦᱟᱱᱟ ᱛᱟᱭᱚᱢ ᱛᱟᱭᱚᱢ ᱛᱮ ᱡᱷᱚᱞᱚ ᱡᱷᱚᱞᱚᱭ ᱫᱟᱹᱲ ᱟᱠᱟᱫ ᱫᱚ᱾ ᱫᱟᱹᱲ ᱦᱤᱡᱩᱜ ᱠᱟᱱ ᱛᱟᱦᱮᱸᱜᱼᱟ ᱱᱚᱛᱮ᱾ ᱟᱫᱚ ᱱᱚᱜᱼᱚ ᱱᱚᱰᱮ ᱟᱞᱮ ᱚᱲᱟᱜ ᱛᱟᱞᱮ ᱫᱟᱨᱮ ᱫᱷᱟᱹᱵᱤᱡ᱾ ᱛᱟᱞᱮ ᱫᱟᱨᱮ ᱱᱚᱰᱮ ᱡᱚᱡᱚ ᱵᱩᱴᱟᱹ ᱫᱚ ᱤᱱᱠᱟᱹ ᱛᱮ ᱯᱟᱨᱚᱢ ᱮᱱᱟ᱾ ᱦᱮᱸ᱾ ᱛᱟᱞᱮ ᱫᱟᱨᱮ ᱫᱷᱟᱹᱵᱤᱡ ᱮ ᱦᱮᱡ ᱞᱮᱱᱟ᱾ ᱱᱩᱱᱫᱤᱱ ᱵᱟᱠᱚ ᱟᱸᱡᱚᱢᱚᱜ ᱠᱟᱱ ᱛᱟᱦᱮᱸᱜᱼᱟ ᱟᱵᱚ ᱥᱤᱫᱷᱟᱹ ᱥᱮᱱ ᱦᱤᱡᱩᱜᱼᱟ᱾ ᱦᱮᱸ᱾ ᱟᱨ ᱱᱟᱠᱚ ᱮᱦᱚᱵ ᱠᱮᱜᱼᱟ ᱟᱵᱚ ᱟᱹᱛᱩ ᱵᱚᱞᱚ᱾ ᱚᱱᱟ ᱯᱚᱨᱮ ᱥᱟᱭ ᱢᱟᱹᱨᱤ ᱥᱮᱴᱮᱨᱚᱜ ᱠᱟᱱ ᱛᱟᱦᱮᱸᱫ᱾ ᱩᱱᱤ ᱫᱚ ᱠᱩᱫᱟᱹᱣ ᱠᱟᱱᱟᱭ, ᱩᱱᱤ ᱢᱟᱨᱟᱝᱤᱡ᱾ ᱦᱳᱭ᱾ ᱱᱩᱠᱤᱱ ᱜᱮ ᱚᱲᱟᱜ ᱫᱚᱠᱤᱱ ᱵᱚᱞᱚᱱ ᱠᱟᱱᱟ, ᱚᱲᱟᱜ ᱫᱚᱠᱤᱱ ᱨᱟᱹᱯᱩᱫᱮᱫ ᱛᱟᱠᱚᱣᱟ᱾ ᱟᱨ ᱦᱩᱰᱤᱧᱤᱡ ᱩᱱᱤ ᱟᱡ ᱥᱟᱞᱟᱜ ᱛᱟᱦᱮᱱᱟᱭ᱾ ᱦᱳᱭ, ᱩᱱᱤ ᱜᱮ ᱢᱟᱲᱟᱝ ᱫᱚ ᱚᱲᱟᱜ ᱮ ᱵᱚᱞᱚᱱ ᱩᱱᱤ ᱵᱚᱞᱚᱱ ᱠᱟᱱᱟ, ᱱᱟᱹᱭ ᱪᱟᱞᱟᱜ ᱠᱟᱱᱛᱮ ᱨᱟᱹᱯᱩᱫᱮᱜᱼᱟ᱾ ᱟᱫᱚ ᱵᱟᱠᱷᱟᱱ ᱪᱤᱠᱟᱹᱭ ᱚᱰᱚᱠᱮᱭᱟ? ᱧᱮᱞ ᱞᱮᱫᱮᱭᱟᱢ ᱟᱢ? ᱦᱮᱸ? ᱵᱟᱢ ᱧᱮᱞ ᱠᱮᱫᱮᱭᱟ? ᱚᱸᱰᱮ ᱦᱮᱡ ᱞᱮᱱ ᱫᱚᱭ ᱟᱵᱚ ᱚᱲᱟᱜ ᱥᱩᱨ᱾ ᱵᱟᱢ ᱧᱮᱞ ᱧᱟᱢ ᱞᱮᱫᱮᱭᱟ? ᱪᱷᱟᱛᱟᱭ ᱫᱮᱡ ᱦᱚᱪᱚ ᱠᱮᱫ ᱯᱮᱭᱟ? ᱤᱭᱟᱹ, ᱪᱩᱸᱰᱤ ᱟᱡ ᱞᱟᱹᱭᱟ, ᱡᱚᱛᱚ ᱨᱟᱠᱟᱵ ᱧᱚᱜ ᱢᱮ᱾ ᱟᱡ ᱫᱟᱹᱲ ᱛᱟᱵᱟ ᱛᱩᱯᱟ᱾ ᱟᱡ ᱫᱚ ᱵᱟᱭ ᱫᱟᱹᱲ ᱫᱟᱲᱮᱭᱟᱜ ᱠᱟᱱᱟ᱾ ᱛᱟᱵᱟ ᱛᱩᱯᱤ ᱫᱟᱹᱲ᱾ ᱵᱤᱴᱤ ᱫᱚᱭ ᱡᱟᱹᱯᱤᱫ ᱠᱟᱜᱼᱟ᱾ ᱡᱟᱹᱯᱤᱫ ᱠᱟᱜ ᱩᱱᱤ ᱟᱥ ᱟᱥ ᱪᱮᱫ ᱦᱚᱸ ᱵᱟᱭ ᱵᱟᱲᱟᱭᱟ᱾ ᱪᱮᱫ ᱪᱤᱠᱟᱹᱜ ᱠᱟᱱᱟ, ᱪᱮᱫ ᱵᱟᱝᱟ, ᱪᱮᱫ ᱦᱚᱸ ᱵᱟᱭ ᱵᱩᱡᱷᱟᱹᱣ ᱫᱟᱲᱮᱭᱟᱜᱼᱟ᱾ ᱛᱚ ᱜᱟᱛᱮ ᱠᱚ, ᱧᱮᱞ ᱠᱮᱫ ᱠᱚ ᱛᱟᱵᱚᱱᱟᱯᱮ ᱚᱠᱟ ᱞᱮᱠᱟ ᱞᱮ ᱵᱚᱛᱚᱨᱚᱜ ᱠᱟᱱ ᱛᱟᱦᱮᱸᱜᱼᱟ᱾ ᱥᱟᱱᱟᱢ ᱠᱚᱜᱮ ᱞᱮ ᱛᱟᱦᱮᱸ ᱠᱟᱱᱟ, ᱟᱞᱮ ᱚᱲᱟᱜ ᱦᱚᱲ, ᱚᱱᱟ ᱥᱟᱞᱟᱜ ᱛᱮ ᱟᱹᱛᱩ ᱴᱚᱞᱟ ᱨᱮᱱ ᱠᱤᱪᱷᱩ ᱜᱟᱱ ᱠᱚ ᱚᱰᱚᱠ ᱞᱮᱱᱟ᱾ ᱦᱟᱹᱛᱤ ᱦᱮᱡ ᱠᱷᱟᱱ ᱫᱚ ᱯᱩᱨᱟᱹ ᱵᱚᱛᱚᱨ ᱜᱮ ᱵᱩᱡᱷᱟᱹᱜ ᱠᱟᱱᱟ, ᱪᱮᱫᱟᱜ ᱥᱮ ᱟᱫᱚ ᱮᱱ ᱦᱤᱞᱳᱜ ᱫᱚ ᱥᱩᱠ ᱛᱮᱫᱚ ᱡᱟᱹᱯᱤᱫ ᱵᱟᱭ ᱚᱰᱚᱠᱚᱜᱼᱟᱭ᱾ ᱛᱤᱱ ᱨᱮᱠᱚ ᱦᱤᱡᱩᱜᱼᱟ, ᱯᱟᱞᱮ ᱚᱲᱟᱜ ᱠᱚᱠᱚ ᱵᱚᱞᱚᱱᱟ ᱩᱱᱠᱩ᱾ ᱩᱱᱤ ᱠᱟᱹᱴᱤᱡ ᱦᱟᱹᱛᱤ ᱯᱩᱨᱟᱹ ᱨᱮᱰᱮᱫ ᱵᱚᱞᱚᱱ ᱠᱟᱱᱟᱭ ᱫᱩᱣᱟᱹᱨ ᱥᱟᱶᱛᱮ, ᱢᱟᱨᱟᱝᱤᱡ ᱯᱩᱨᱟᱹᱭ ᱨᱟᱹᱯᱩᱫᱮᱜᱼᱟᱭ ᱚᱲᱟᱜ᱾ ᱟᱨ ᱨᱤᱥᱮᱱᱴᱞᱤ ᱟᱞᱮ ᱥᱮᱫ ᱨᱮ ᱚᱱᱠᱟ ᱜᱷᱚᱴᱚᱱᱟ ᱜᱷᱚᱴᱟᱣ ᱟᱠᱟᱱᱟ, ᱢᱟᱱᱮ ᱢᱤᱫᱴᱟᱝ ᱦᱟᱹᱛᱤ ᱠᱚ ᱜᱚᱡ ᱠᱮᱫᱮᱭᱟ᱾ ᱤᱱᱟᱹ ᱛᱟᱭᱚᱢ ᱠᱷᱚᱡ ᱩᱱᱠᱩ ᱦᱟᱹᱛᱤ ᱜᱨᱩᱯ ᱯᱩᱨᱟᱹ ᱠᱚ ᱨᱟᱹᱜᱤ ᱪᱟᱵᱟ ᱟᱠᱟᱱᱟ᱾ ᱨᱟᱹᱜᱤ ᱠᱟᱛᱮᱫ ᱚᱲᱟᱜ ᱠᱚᱠᱚ ᱨᱟᱹᱯᱩᱫᱮᱜᱼᱟ᱾ ᱟᱫᱚ ᱩᱱᱠᱩ ᱜᱨᱩᱯ ᱨᱮᱱ ᱜᱮ, ᱩᱱᱠᱩ ᱡᱟᱦᱟᱸᱭ ᱴᱤᱢ ᱨᱮᱱᱮ ᱜᱚᱡ ᱞᱮᱱᱟᱭ, ᱩᱱᱠᱩ ᱴᱤᱢ ᱨᱮᱱ ᱜᱮ ᱱᱩᱠᱩ ᱦᱟᱹᱛᱤ ᱠᱚᱫᱚ ᱦᱟᱱᱛᱮ ᱱᱟᱛᱮ ᱠᱚ ᱡᱟᱨᱢᱟᱜ ᱛᱟᱨᱢᱟᱜ ᱟᱠᱟᱱᱟ᱾ ᱟᱞᱮ ᱥᱮᱫ ᱦᱚᱸ ᱠᱤᱪᱷᱤ ᱠᱚ ᱯᱟᱨᱚᱢ ᱟᱠᱟᱱᱟ, ᱟᱨ ᱠᱤᱪᱷᱩ ᱜᱟᱱ ᱫᱚ ᱟᱨᱦᱚᱸ ᱡᱟᱦᱟᱸ ᱥᱮᱫ ᱨᱮ ᱜᱚᱡ ᱞᱮᱱᱟᱭ ᱚᱱᱟ ᱮᱨᱤᱭᱟ ᱨᱮᱦᱚᱸ ᱢᱮᱱᱟᱜ ᱠᱚᱣᱟ᱾ ᱛᱚ ᱚᱱᱟ ᱠᱷᱟᱹᱛᱤᱨ ᱠᱟᱹᱴᱤᱡ ᱱᱤᱛᱚᱜ ᱠᱤᱪᱷᱩ ᱫᱤᱱ ᱫᱚ ᱦᱟᱸᱜ ᱦᱟᱹᱛᱤ ᱨᱟᱹᱜᱤ ᱨᱮᱜᱮ ᱢᱮᱱᱟᱜ ᱠᱚᱣᱟ᱾ ᱛᱤᱱ ᱵᱷᱳᱨ ᱦᱟᱸᱜ ᱚᱱᱟ ᱵᱟᱠᱚ ᱦᱤᱲᱤᱧᱮᱜᱼᱟ, ᱟᱵᱚ ᱡᱟᱦᱟᱸ ᱞᱮᱠᱟ ᱢᱟᱹᱱᱢᱤ ᱡᱟᱦᱟᱸᱭ ᱜᱩᱡᱩᱜ ᱠᱷᱟᱱ ᱵᱟᱵᱚᱱ ᱦᱤᱲᱤᱧ ᱫᱟᱲᱮᱭᱟᱜᱼᱟ, ᱚᱱᱠᱟᱜᱮ ᱦᱟᱹᱛᱤ ᱦᱚᱸ ᱩᱱᱠᱩ ᱦᱟᱸᱜ ᱱᱤᱛᱚᱜ ᱫᱚ ᱵᱟᱠᱚ ᱦᱤᱲᱤᱧ ᱫᱟᱲᱮᱭᱟᱜ ᱠᱟᱱᱟ᱾ ᱟᱫᱚ ᱠᱤᱪᱷᱩ ᱫᱤᱱ ᱫᱷᱟᱹᱵᱤᱡ ᱚᱱᱟ ᱨᱟᱹᱜᱤ ᱢᱮᱱᱟᱜᱼᱟ, ᱛᱤᱱ ᱵᱷᱳᱨ ᱦᱟᱸᱜ, ᱤᱱ ᱵᱷᱳᱨ ᱫᱚ ᱦᱟᱸᱜ ᱨᱟᱹᱯᱩᱫ ᱜᱮᱭᱟ ᱠᱚ᱾ ᱚᱱᱟ ᱠᱷᱟᱹᱛᱤᱨ ᱟᱞᱮ ᱜᱮ ᱠᱟᱹᱴᱤᱡ ᱥᱚᱛᱚᱨᱠᱚ ᱞᱮ ᱛᱟᱦᱮᱱ ᱠᱟᱱᱟ᱾ ᱠᱟᱹᱴᱤᱡ ᱥᱚᱛᱚᱨᱠᱚ ᱨᱮ ᱛᱟᱦᱮᱸ ᱞᱮᱠᱷᱟᱱ ᱫᱚ ᱟᱫᱚ ᱮᱴᱠᱮᱴᱚᱬᱮ ᱵᱟᱭ ᱦᱩᱭᱩᱜᱼᱟ᱾ ᱢᱟᱱᱮ ᱦᱟᱹᱛᱤ ᱧᱮᱞ ᱠᱷᱟᱱ ᱜᱮ ᱟᱫᱚ ᱵᱤᱞᱰᱤᱝ ᱪᱮᱛᱟᱱ ᱠᱚ ᱨᱟᱠᱟᱵ ᱦᱩᱭᱩᱜ ᱠᱟᱱᱟ, ᱫᱮᱡ ᱦᱩᱭᱩᱜ ᱠᱟᱱᱟ ᱵᱚᱛᱚᱨ ᱛᱮ᱾ ᱟᱨ ᱡᱩᱫᱤ ᱟᱠᱚ ᱥᱟᱞᱟᱜ ᱮᱢ ᱞᱟᱹᱲᱦᱟᱹᱭᱟ ᱠᱤᱢᱵᱟ ᱟᱠᱚ ᱥᱟᱞᱟᱜ ᱯᱷᱟᱭᱤᱴ ᱥᱟᱱᱟᱢᱟ, ᱛᱚᱵᱮ ᱫᱚ ᱵᱟᱢ ᱫᱟᱲᱮᱭᱟᱜᱼᱟ᱾ ᱩᱱᱠᱩ ᱢᱟ ᱩᱱ ᱢᱟᱨᱟᱝ ᱠᱚ ᱟᱨ ᱟᱯᱱᱟᱨ ᱢᱟ ᱦᱩᱰᱤᱧ ᱦᱩᱰᱤᱧ᱾ ᱛᱚ ᱚᱱᱟ ᱠᱷᱟᱹᱛᱤᱨ ᱩᱱᱠᱩ ᱫᱚ ᱨᱟᱹᱜᱤ ᱨᱮ ᱢᱮᱱᱟᱜ ᱠᱚᱣᱟ, ᱩᱱᱠᱩ ᱥᱟᱞᱟᱜ ᱞᱟᱜᱟ ᱫᱚ ᱵᱟᱭ ᱴᱷᱤᱠ ᱠᱟᱱᱟᱭ᱾ ᱵᱟᱝ ᱞᱟᱜᱟᱣ ᱠᱷᱟᱱ ᱜᱮ ᱜᱟᱱ ᱮᱱᱟ᱾ ᱟᱫᱚ ᱚᱱᱟ ᱠᱷᱟᱹᱛᱤᱨ ᱠᱷᱟᱹᱞᱤ ᱥᱟᱺᱜᱤᱧ ᱠᱷᱚᱡ ᱜᱮᱞᱮ ᱞᱟᱜᱟ ᱵᱟᱲᱟᱭᱮᱫ ᱠᱚᱣᱟ, ᱦᱩᱴ ᱦᱩᱴ ᱟᱠᱚ ᱠᱟᱱᱟᱞᱮ᱾ ᱟᱫᱚ ᱥᱩᱨ ᱠᱷᱚᱡ ᱫᱚ ᱵᱟᱝᱟ, ᱠᱩᱫᱟᱹᱣ ᱠᱟᱱᱟ ᱠᱚ, ᱵᱚᱛᱚᱨ ᱜᱮ ᱵᱩᱡᱷᱟᱹᱜ ᱠᱟᱱᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱱᱚᱣᱟ ᱟᱯᱰᱮᱴ ᱜᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾